ᱤᱧᱤᱧ ᱦᱮᱞᱠᱟ᱾ ᱤᱧᱤᱧ ᱡᱷᱤᱞᱠᱟ᱾ ᱱᱩᱭ ᱥᱚᱝᱠᱚᱨ ᱫᱚ ᱠᱮᱵᱚᱞ ᱥᱚᱞᱢᱟᱭᱤᱡ ᱜᱮ, ᱵᱩᱡᱷᱟᱹᱣ ᱠᱮᱜᱼᱟ ᱵᱤᱱ? ᱵᱟᱵᱟ ᱛᱟᱹᱠᱤᱱ ᱫᱚ? ᱚᱲᱟᱜ ᱨᱮᱜᱮ ᱢᱮᱱᱟᱜ ᱠᱤᱱᱟ᱾ ᱮ ᱭᱳ! ᱮ ᱵᱟᱵᱟ, ᱫᱮᱞᱟ ᱥᱮ, ᱦᱮᱡ ᱞᱮᱱ ᱢᱮ, ᱦᱟᱛᱚᱢᱮ ᱦᱮᱡ ᱟᱠᱟᱱᱟ᱾ ᱟᱭ ᱢᱟᱹᱭ, ᱚᱱᱟ ᱮᱠᱞᱟ ᱜᱮᱢ ᱦᱮᱡ ᱮᱱᱟ, ᱵᱤᱴᱤ ᱫᱚ ᱵᱟᱢ ᱟᱹᱜᱩ ᱛᱚᱨᱟ ᱞᱮᱫᱮᱭᱟ? ᱮ ᱦᱤᱞᱤ, ᱩᱱᱤ ᱵᱤᱴᱤ ᱫᱚ ᱮᱠᱡᱟᱢ ᱢᱮᱱᱟᱜ ᱛᱟᱭᱟ᱾ ᱮᱠᱡᱟᱢ ᱪᱟᱵᱟ ᱞᱮᱱᱠᱷᱟᱱ ᱟᱫᱚ ᱱᱟᱦᱟᱜ ᱤᱧ ᱟᱹᱜᱩᱭᱮᱭᱟ᱾ ᱚ ᱦᱚᱸ᱾ ᱮᱠᱡᱟᱢ ᱠᱷᱟᱹᱛᱤᱨ ᱛᱮ ᱩᱱᱤ ᱵᱟᱹᱧ ᱟᱹᱜᱩ ᱞᱮᱫᱮᱭᱟ, ᱩᱱᱤ ᱫᱚ ᱦᱳᱥᱴᱮᱞ ᱨᱮ ᱢᱮᱱᱟᱜ ᱟᱠᱟᱫᱮᱭᱟ᱾ ᱦᱮᱸ ᱵᱤᱴᱤ, ᱟᱫᱚ ᱱᱮᱛᱟᱨ ᱦᱚᱸ ᱩᱱᱠᱩ ᱠᱚᱲᱟ ᱩᱱᱤ ᱵᱤᱴᱤ ᱫᱚᱠᱚ ᱡᱷᱟᱢᱮᱞᱟᱭᱮ ᱠᱟᱱ ᱜᱮᱭᱟ? ᱮᱫᱟ ᱦᱳᱭ, ᱩᱛᱤ ᱥᱩᱛᱤ ᱠᱚ ᱰᱷᱮᱨ ᱪᱮᱫᱚᱜ ᱠᱟᱱ ᱜᱮ ᱫᱚ, ᱩᱱᱠᱩ ᱢᱟ ᱤᱧ ᱢᱟ ᱮᱜᱮᱨ ᱮᱜᱮᱨ ᱛᱤᱧ ᱞᱟᱸᱜᱟ ᱪᱟᱵᱟᱭ ᱨᱮᱦᱚᱸ, ᱮᱜᱮᱨ ᱛᱮᱜᱮ ᱵᱟᱹᱧ ᱵᱷᱟᱜᱟᱣ ᱫᱟᱲᱮᱭᱟᱠᱚ ᱠᱟᱱᱟ, ᱟᱫᱚ ᱪᱮᱫ ᱮᱢ ᱢᱮᱛᱟᱭᱟ? ᱵᱚᱛᱚᱨ ᱜᱮ ᱵᱟᱠᱚ ᱵᱚᱛᱚᱨᱚᱜ ᱠᱟᱱᱟ᱾ ᱵᱟᱠᱚ ᱵᱚᱛᱚᱨᱚᱜ ᱠᱟᱱᱟ, ᱩᱱᱠᱩ ᱫᱚ ᱵᱷᱮᱴᱨᱚ ᱪᱚᱛᱚ, ᱵᱷᱮᱴᱨᱚ ᱜᱮᱭᱟ ᱠᱚ᱾ ᱵᱩᱰᱷᱤ ᱢᱟᱛᱟᱞ ᱩᱰᱤ ᱵᱷᱮᱴᱨᱚ ᱫᱚ ᱵᱷᱟᱜᱟ ᱪᱚ ᱜᱚᱡ ᱜᱚᱫ ᱨᱮᱦᱚᱸ ᱪᱮᱫ ᱪᱚ ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ᱾ ᱟᱢ ᱟᱨᱦᱚᱸ ᱤᱭᱟᱹ ᱫᱚ ᱵᱟᱝᱟ ᱥᱚᱝᱠᱚᱨ ᱫᱟ, ᱦᱟᱹᱣᱫᱟᱹ᱾ ᱭᱟ, ᱦᱳᱭ, ᱚᱱᱟᱜᱮ᱾ ᱟᱪᱪᱷᱟ, ᱯᱟᱞᱴᱚᱱ ᱚᱠᱟᱭᱮᱱᱟ ᱞᱟᱹᱭ ᱢᱮᱥᱮ, ᱵᱟᱭ ᱦᱤᱡᱩᱜ ᱠᱟᱱᱟ ᱱᱤᱛ ᱦᱟᱹᱵᱤᱡ ᱛᱮ? ᱮ ᱥᱚᱝᱠᱚᱨ ᱫᱟ, ᱚᱱᱟ ᱜᱮᱛᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱛᱮᱦᱮᱧ ᱪᱤᱠᱟᱹᱛᱮ ᱞᱮᱴ ᱟᱠᱟᱱᱟᱭ? ᱱᱤᱛ ᱛᱮᱢᱟ ᱛᱚ ᱩᱱᱤ ᱢᱟ ᱱᱚᱰᱮ ᱥᱮᱴᱮᱨᱚᱜ ᱠᱟᱛᱷᱟ, ᱢᱮᱱᱠᱷᱟᱱ ᱪᱮᱫᱟᱜ ᱵᱟᱭ ᱦᱤᱡᱩᱜ ᱠᱟᱱᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱭᱟᱹ ᱫᱚ ᱵᱟᱝᱟ ᱥᱚᱝᱠᱚᱨ ᱫᱟ, ᱦᱟᱹᱣᱫᱟᱹ᱾ ᱦᱳᱭ, ᱚᱱᱟᱜᱮ ᱥᱚᱞᱚ ᱢᱮ ᱢᱤᱫ ᱫᱷᱟᱣ᱾ ᱚ, ᱴᱷᱤᱠ ᱜᱮᱭᱟ᱾ ᱦᱚᱸ, ᱪᱮᱫ ᱞᱟᱹᱭ ᱥᱟᱱᱟᱭᱮᱫ ᱢᱮ ᱱᱤᱛᱚᱜ ᱞᱟᱹᱭ ᱢᱮ ᱢᱟ᱾ ᱴᱷᱩᱠᱩ ᱫᱟ᱾ ᱦᱮᱸ᱾ ᱥᱚᱞᱢᱟ ᱫᱤ ᱚᱠᱟᱨᱮ ᱢᱮᱱᱟᱭᱟ ᱤᱧ ᱵᱟᱲᱟᱭ᱾ ᱵᱟᱲᱟᱭᱟᱢ? ᱦᱚᱸ᱾ ᱵᱟᱲᱟᱭ ᱟᱹᱜᱩ ᱠᱮᱭᱟᱢ ᱛᱚ᱾ ᱟᱨᱦᱚᱸ ᱤᱭᱟᱹ ᱫᱚ ᱵᱟᱝᱟ ᱥᱚᱝᱠᱚᱨ ᱫᱟ, ᱦᱟᱹᱣ ᱫᱚ᱾ ᱚᱱᱟᱜᱮ, ᱪᱮᱫ ᱢᱟᱥᱮ ᱚᱠᱛᱚ ᱵᱟᱵᱚᱱ ᱵᱤᱞᱚᱢᱟ, ᱪᱚᱞᱚ, ᱚᱠᱟᱨᱮ ᱱᱩᱭ ᱧᱮᱞ ᱦᱚᱴᱚ ᱠᱟᱫᱮ ᱟᱹᱜᱩᱭᱟᱵᱚᱱ᱾ ᱦᱤᱡᱩᱜ ᱢᱮ, ᱟᱹᱜᱩᱭᱟᱵᱚᱱ᱾ ᱥᱚᱝᱠᱚᱨ ᱫᱟ᱾ ᱟᱨ ᱚᱱᱟ ᱢᱟᱲᱟᱝ ᱨᱮ ᱤᱧ ᱟᱭᱳ ᱵᱚᱱ ᱞᱟᱹᱭ ᱦᱚᱴᱚ ᱟᱭᱟ ᱡᱮ ᱟᱡ ᱡᱚᱛᱚᱣᱟᱜ ᱨᱮᱰᱤ ᱠᱟᱜ ᱢᱟ, ᱟᱵᱚ ᱵᱚᱱ ᱟᱹᱜᱩᱭ ᱠᱟᱱᱟ ᱢᱮᱱᱛᱮ᱾ ᱴᱷᱤᱠ ᱜᱮᱭᱟ, ᱪᱚᱞᱚ ᱛᱚᱵᱮ ᱢᱟᱲᱟᱝ ᱟᱭᱳ ᱴᱷᱮᱱ ᱵᱚᱱ ᱪᱟᱞᱟᱣ ᱞᱮᱱ ᱜᱮ᱾ ᱫᱮᱞᱟ, ᱦᱤᱡᱩᱜ ᱯᱮ᱾ ᱮ ᱜᱳᱵᱤᱱᱫᱚ᱾ ᱦᱚᱸ᱾ ᱭᱟ ᱢᱟ, ᱱᱩᱭ ᱪᱩᱱᱩ ᱫᱚ ᱛᱤᱱᱟᱹᱜ ᱥᱟᱺᱜᱤᱧ ᱮᱱᱟᱭ? ᱞᱟᱹᱭ ᱠᱟᱣᱫᱤᱭᱟᱹᱧ ᱡᱮ ᱞᱚᱜᱚᱱ ᱞᱚᱜᱚᱱ ᱜᱮ ᱦᱤᱡᱩᱜ ᱢᱮ, ᱤᱧ ᱟᱠᱟ ᱯᱟᱠᱟ ᱪᱟᱵᱟᱭᱮᱱᱟᱹᱧ᱾ ᱢᱮᱱᱠᱷᱟᱱ ᱱᱩᱭ ᱞᱚᱜᱚᱱ ᱜᱮ ᱵᱟᱭ ᱦᱤᱡᱩᱜ ᱠᱟᱱ ᱫᱚ᱾ ᱟᱪᱪᱷᱟ ᱯᱨᱮᱢ ᱫᱟ, ᱦᱚᱸ᱾ ᱟᱢ ᱡᱟᱦᱟᱸ ᱛᱮᱢ ᱤᱫᱤ ᱵᱟᱢ ᱫᱟᱞ ᱦᱚᱪᱚ ᱵᱚᱱᱟ ᱛᱚ? ᱪᱮᱫᱟᱜ ᱠᱚ ᱫᱟᱞ ᱵᱚᱱᱟ ᱞᱟᱹᱭ ᱢᱮᱥᱮ? ᱮᱭᱟ, ᱵᱟᱠᱚ ᱫᱟᱞ ᱵᱚᱱᱟ, ᱚᱱᱠᱟ ᱜᱮ ᱜᱮᱭᱟᱱ ᱟᱠᱟᱫ ᱠᱚ᱾ ᱟᱢ ᱧᱮᱞ ᱢᱮ, ᱛᱤᱱᱟᱹᱜ ᱠᱚᱲᱟ ᱪᱤᱠᱟᱹᱜ ᱠᱟᱱᱟ, ᱪᱤᱠᱟᱹ ᱵᱟᱝᱟ, ᱚᱥᱩᱵᱤᱫᱷᱟ ᱧᱟᱢᱟ, ᱵᱩᱡᱷᱟᱹᱣ ᱠᱮᱜᱼᱟᱢ? ᱩᱞᱴᱟᱹ ᱞᱮ ᱫᱟᱞ ᱥᱚᱸᱜᱮ ᱠᱟᱛᱷᱟ ᱵᱟᱝ ᱨᱟᱠᱟᱵᱟ, ᱵᱩᱡᱷᱟᱹᱣ ᱠᱮᱜᱼᱟᱢ? ᱯᱨᱮᱢ ᱫᱟ, ᱦᱚᱸ᱾ ᱧᱮᱞ ᱢᱮ, ᱧᱮᱞ ᱢᱮ, ᱟᱢ ᱚᱠᱟ ᱞᱮᱠᱟᱱᱟᱜ ᱵᱮᱲᱟ ᱫᱤᱱ ᱠᱟᱱᱟ, ᱧᱮᱞ ᱢᱮᱥᱮ᱾ ᱚᱦᱚ, ᱜᱟᱱᱚᱜᱼᱟ? ᱜᱟᱱᱚᱜᱼᱟ ᱢᱟᱱᱮ ᱫᱚ? ᱜᱟᱱᱚᱜᱼᱟ ᱛᱚ? ᱭᱟ, ᱯᱩᱨᱟᱹ, ᱭᱟ, ᱤᱧ ᱪᱚᱨᱚᱠ ᱟᱜ ᱮᱢ ᱟᱹᱜᱩ ᱠᱟᱜ, ᱯᱩᱨᱟᱹ ᱜᱟᱱ ᱩᱛᱟᱹᱨᱚᱜᱼᱟ, ᱵᱟᱲᱟᱭ ᱯᱩᱨᱟᱹ ᱠᱮᱜᱼᱟᱢ? ᱜᱟᱱᱚᱜᱼᱟ ᱵᱟᱥᱮ? ᱦᱳᱭ᱾ ᱱᱚᱣᱟ ᱫᱚ ᱩᱱᱤ᱾ ᱦᱚᱸ᱾ ᱚᱱᱟ ᱵᱟᱨᱭᱟ ᱫᱚ ᱟᱢ᱾ ᱦᱚᱸ᱾ ᱟᱨ ᱱᱚᱣᱟ ᱫᱚ ᱤᱧ᱾ ᱚ, ᱚᱱᱟ ᱫᱚ ᱟᱢ ᱵᱟ? ᱦᱮᱸ᱾ ᱯᱮᱭᱟ ᱦᱩᱭᱱᱟ ᱛᱚ ᱵᱟ? ᱟᱪᱪᱷᱟ, ᱴᱷᱤᱠ ᱜᱮᱭᱟ ᱛᱚᱵᱮ᱾ ᱫᱮᱞᱟ, ᱟᱢ ᱠᱚᱱᱯᱷᱤᱭᱩᱡᱽ ᱨᱮ ᱢᱮᱱᱟᱜ ᱟᱠᱟᱫ ᱢᱮᱭᱟ ᱛᱚ? ᱭᱟ, ᱟᱞᱚᱢ ᱠᱚᱱᱯᱷᱤᱭᱩᱡᱚᱜᱼᱟ, ᱪᱮᱫ ᱚᱱᱟ ᱵᱟᱝ ᱪᱤᱠᱟᱹᱜᱼᱟ᱾ ᱫᱮᱞᱟ᱾ ᱵᱟᱝ ᱫᱚ ᱡᱷᱳᱞ ᱢᱩᱞᱤᱱᱟ, ᱵᱟᱝ ᱫᱚ ᱠᱟᱯᱩᱨ ᱢᱩᱞᱤᱱᱟ᱾ ᱟᱭᱳ, ᱟᱭᱳ, ᱟᱢ ᱨᱮᱰᱤ ᱨᱮ ᱫᱚᱦᱚ ᱦᱟᱛᱟᱲ ᱠᱟᱜ ᱢᱮ ᱵᱩᱞᱩᱝ ᱟᱨ ᱢᱟᱹᱨᱤᱪ᱾ ᱤᱭᱟᱹ ᱫᱚ ᱵᱟᱝᱟ ᱥᱚᱝᱠᱚᱨ ᱫᱟ, ᱵᱷᱩᱛ᱾ ᱦᱳᱭ, ᱚᱱᱟᱜᱮ᱾ ᱪᱮᱫ ᱭᱟ, ᱵᱟᱹᱨᱩ ᱟᱹᱜᱩ ᱞᱟᱝ ᱪᱟᱞᱟᱜ ᱠᱟᱱᱟ ᱥᱮ? ᱵᱩᱞᱩᱝ ᱟᱨ ᱢᱟᱹᱨᱤᱪ᱾ ᱵᱟᱹᱨᱩ ᱟᱹᱜᱩ ᱫᱚ ᱵᱟᱝᱟ, ᱵᱟᱹᱦᱩ ᱟᱹᱜᱩ᱾ ᱵᱟᱹᱦᱩ ᱟᱹᱜᱩ᱾ ᱩᱱᱤ ᱫᱚ ᱵᱟᱭ ᱞᱟᱹᱭ ᱫᱟᱲᱮᱭᱟᱜᱼᱟ, ᱤᱧ ᱞᱟᱹᱭ᱾ ᱮᱭ ᱭᱳ, ᱟᱢ ᱥᱟᱥᱟᱝ ᱠᱚ, ᱥᱩᱱᱩᱢ ᱠᱚ, ᱛᱷᱟᱹᱨᱤ ᱠᱚ ᱨᱮᱰᱤ ᱨᱮ ᱫᱚᱦᱚ ᱠᱟᱜ ᱢᱮ, ᱟᱞᱮ ᱵᱟᱹᱦᱩ ᱟᱹᱜᱩ ᱠᱟᱛᱮ ᱞᱮ ᱦᱤᱡᱩᱜ ᱠᱟᱱᱟ᱾ ᱦᱳᱭ ᱵᱟᱹᱵᱩ, ᱦᱳᱭ᱾ ᱮ ᱤᱭᱟᱹ᱾ ᱟᱨᱦᱚᱸ ᱤᱭᱟᱹ ᱫᱚ ᱵᱟᱝ ᱥᱚᱝᱠᱚᱨ ᱫᱟ, ᱦᱟᱹᱣᱫᱟᱹ᱾ ᱭᱟ, ᱦᱳᱭ, ᱦᱟᱹᱣᱫᱟᱹ᱾ ᱟᱨ ᱥᱚᱝᱠᱚᱨ ᱫᱟ, ᱛᱟᱭᱚᱢ ᱪᱟᱵᱟᱭᱮᱱ ᱫᱚᱵᱚ, ᱪᱚᱞᱚ ᱥᱮ᱾ ᱪᱚᱞᱚ, ᱦᱤᱡᱩᱜ ᱯᱮ᱾ ᱦᱳᱭ, ᱪᱚᱞᱚ᱾ ᱵᱟᱨ ᱵᱟᱨ ᱛᱮ ᱦᱟᱡᱟᱨ ᱵᱟᱨ᱾ ᱟᱨᱦᱚᱸ ᱤᱭᱟᱹ ᱫᱚ ᱵᱟᱝᱟ ᱥᱚᱝᱠᱚᱨ ᱫᱟ, ᱦᱟᱹᱣᱫᱟᱹ᱾ ᱦᱳᱭ, ᱚᱱᱟᱜᱮ᱾ ᱴᱷᱚᱠᱚᱨ ᱫᱟ, ᱴᱷᱚᱠᱚᱨ ᱫᱟ, ᱱᱤᱝᱠᱟᱹ ᱛᱮ ᱤᱭᱟᱹ ᱫᱚ ᱵᱟᱝᱟ ᱥᱚᱝᱠᱚᱨ ᱫᱟ, ᱦᱟᱹᱣᱫᱟᱹ᱾ ᱭᱟ, ᱦᱳᱭ, ᱚᱱᱟᱜᱮ᱾ ᱭᱟ, ᱥᱚᱞᱚᱝ ᱟᱭ ᱞᱮᱢ᱾ ᱢᱟ, ᱱᱤᱛᱚᱜ ᱪᱮᱫ ᱞᱟᱹᱭ ᱥᱟᱱᱟᱭᱮᱫ ᱥᱚᱝᱠᱚᱨ ᱫᱟ, ᱦᱟᱹᱱᱤ ᱥᱚᱞᱢᱟ ᱠᱚᱫᱚ ᱢᱤᱫ ᱪᱚ ᱠᱟᱱᱟ᱾ ᱱᱩᱭ ᱫᱚ ᱤᱭᱟᱹ ᱢᱟ᱾ ᱯᱟᱞᱴᱚᱱ᱾ ᱪᱮᱫ ᱠᱟᱛᱷᱟᱢ ᱞᱟᱹᱭᱮᱫ ᱟᱢ ᱴᱷᱤᱠᱟᱹ ᱫᱟᱲᱮᱭᱟᱜ ᱠᱟᱱᱟᱢ? ᱱᱩᱭ ᱥᱚᱝᱠᱚᱨ ᱫᱚ ᱠᱮᱵᱚᱞ ᱥᱚᱞᱢᱟᱭᱤᱡ ᱜᱮ, ᱵᱩᱡᱷᱟᱹᱣ ᱠᱮᱫᱟ ᱵᱤᱱ? ᱴᱷᱤᱠ ᱜᱮᱭᱟ ᱥᱚᱝᱠᱚᱨ ᱫᱟ, ᱛᱟᱦᱞᱮ ᱪᱚᱞᱚ ᱩᱱᱤ ᱥᱚᱞᱢᱟ ᱵᱚᱱ ᱧᱮᱞ ᱟᱹᱜᱩᱭᱟ᱾ ᱪᱟᱞᱟᱜ ᱜᱮᱭᱟ ᱵᱚᱱ᱾ ᱤᱭᱟᱹ ᱫᱚ ᱵᱟᱝᱟ ᱥᱚᱝᱠᱚᱨ ᱫᱟ, ᱦᱟᱹᱣᱫᱟᱹ᱾ ᱦᱳᱭ, ᱚᱱᱟᱜᱮ᱾ ᱪᱚᱞᱚ ᱵᱚᱱ᱾ ᱦᱤᱡᱩᱜ ᱵᱤᱱ᱾ ᱪᱚᱞᱚ ᱵᱚᱱ᱾ ᱠᱮᱨᱮᱢ ᱫᱟ, ᱱᱩᱠᱩ ᱢᱟ ᱥᱚᱞᱢᱟ ᱫᱤᱫᱤᱭᱟᱜ ᱠᱟᱛᱷᱟ ᱠᱚ ᱞᱟᱹᱭᱮᱫ ᱫᱚ, ᱠᱷᱚᱵᱚᱨ ᱪᱮᱫ? ᱪᱤᱱᱦᱟᱹᱯ ᱜᱮᱭᱟ? ᱮ ᱡᱩᱱᱩ, ᱪᱤᱱᱦᱟᱹᱯᱟᱹᱧ ᱢᱟᱱᱮ? ᱯᱩᱨᱟᱹ ᱵᱮᱥ ᱴᱷᱤᱠᱤᱧ ᱪᱤᱱᱦᱟᱹᱣ ᱟᱠᱟᱫ ᱠᱚᱣᱟ ᱱᱩᱠᱩ ᱫᱚ᱾ ᱱᱩᱠᱩ ᱠᱷᱟᱹᱛᱤᱨ ᱜᱮ ᱯᱟᱨᱟ ᱟᱹᱞᱤᱧ ᱥᱚᱞᱢᱟ ᱛᱟᱹᱞᱤᱧ, ᱟᱹᱞᱤᱧ ᱞᱤᱧ ᱵᱤᱵᱟᱹᱫ ᱟᱠᱟᱱᱟ᱾ ᱱᱩᱠᱩ ᱠᱷᱟᱹᱛᱤᱨ ᱜᱮ ᱟᱨ ᱥᱚᱞᱢᱟ ᱟᱡ ᱟᱭᱳ ᱤᱧᱮ ᱨᱟᱹᱜᱤᱭᱟᱹᱧ ᱠᱟᱱᱟ᱾ ᱚ, ᱚᱱᱟ ᱠᱷᱟᱹᱛᱤᱨ ᱜᱮ ᱩᱠᱩ ᱟᱠᱟᱫᱮᱭᱟ ᱥᱚᱞᱢᱟ ᱫᱤᱫᱤ ᱫᱚ? ᱦᱳᱭ, ᱪᱮᱫ ᱪᱚᱝ ᱦᱩᱭ ᱠᱚᱜᱼᱟ᱾ ᱮ ᱡᱩᱱᱩ ᱟᱨ ᱜᱳᱵᱤᱱᱫᱚ, ᱡᱟᱦᱟᱱᱟᱜ ᱜᱮ ᱪᱤᱠᱟᱹᱭ ᱵᱤᱱ, ᱢᱮᱱᱠᱷᱟᱱ ᱥᱚᱞᱢᱟ ᱱᱩᱠᱩᱣᱟᱜ ᱛᱤ ᱨᱮ ᱛᱮᱫ ᱵᱟᱵᱚ ᱞᱟᱜᱟᱣ ᱦᱚᱪᱚ ᱟᱭᱟ᱾ ᱭᱟ, ᱟᱸᱡᱚᱢ ᱢᱮᱥᱮ, ᱯᱮᱨᱮᱢ ᱫᱟ᱾ ᱦᱚᱸ᱾ ᱤᱧᱤᱧ ᱵᱷᱟᱹᱵᱤᱭᱮᱫ ᱵᱚᱞᱮ ᱥᱚᱞᱢᱟ ᱫᱚ ᱢᱮᱱᱟᱭ ᱜᱮᱭᱟ, ᱵᱟᱠᱷᱟᱱ ᱪᱤᱠᱟᱹᱛᱮ ᱩᱱᱠᱩ ᱠᱚ ᱪᱟᱞᱟᱜᱼᱟ? ᱱᱚᱛᱮ ᱪᱮᱫᱟᱜ ᱠᱚ ᱦᱮᱡ ᱟᱠᱟᱱᱟ? ᱢᱮᱱᱟᱭ ᱜᱮᱭᱟ, ᱟᱵᱚ ᱴᱷᱮᱱ ᱜᱮ ᱩᱱᱤ ᱟᱡ ᱟᱭᱳ ᱜᱮ ᱵᱟᱭ ᱫᱮᱠᱷᱟᱣ ᱟᱠᱟᱫᱮᱭᱟ᱾ ᱦᱳᱭ᱾ ᱫᱩᱲᱦᱟᱹ ᱵᱚ ᱪᱟᱞᱟᱜᱼᱟ, ᱪᱚᱞᱚ᱾ ᱫᱩᱲᱦᱟᱹ ᱵᱚ ᱪᱟᱞᱟᱜᱼᱟ᱾ ᱯᱟᱹᱪᱷᱞᱟᱹ ᱯᱟᱹᱪᱷᱞᱟᱹ ᱛᱮᱵᱚ ᱪᱟᱞᱟᱜᱼᱟ, ᱴᱷᱤᱠ ᱵᱚ ᱵᱟᱲᱟᱭ ᱧᱟᱢᱟ᱾ ᱴᱷᱤᱠ ᱠᱟᱛᱷᱟ, ᱴᱷᱤᱠ ᱠᱟᱛᱷᱟ᱾ ᱮ ᱜᱳᱵᱤᱱᱫᱚ, ᱫᱮᱞᱟ, ᱪᱚᱞᱚ ᱡᱚᱞᱫᱤ᱾ ᱟᱨᱦᱚᱸ ᱤᱭᱟᱹ ᱫᱚ ᱵᱟᱝᱟ ᱥᱚᱝᱠᱚᱨ ᱫᱟ᱾ ᱦᱳᱭ, ᱚᱱᱟᱜᱮ᱾ ᱯᱟᱞᱴᱚᱱ ᱢᱟ ᱟᱹᱰᱤ ᱠᱚᱥᱴᱚ ᱛᱮ ᱛᱟᱲᱟᱢ ᱨᱟᱠᱟᱵ ᱮᱱ ᱞᱮᱠᱟᱧ ᱧᱮᱞ ᱠᱮᱫᱮ ᱫᱚ᱾ ᱟᱹᱰᱤ ᱠᱚᱥᱴᱚ ᱛᱮ ᱵᱟ? ᱦᱮᱸ᱾ ᱟᱫᱚ ᱱᱩᱭ ᱫᱚ ᱦᱟᱱᱟ ᱵᱩᱛᱩᱞ ᱫᱚᱭ ᱠᱷᱟᱹᱞᱤ ᱟᱠᱟᱫ ᱛᱟᱭ ᱫᱚ, ᱟᱫᱚ ᱯᱮᱥᱮᱡ ᱫᱚ ᱢᱮᱱᱟᱜ ᱨᱮᱥᱮ ᱛᱟᱲᱟᱢ ᱫᱟᱲᱮᱭᱟᱜᱼᱟ? ᱯᱟᱠᱚᱲ ᱫᱟ, ᱯᱟᱠᱚᱲ ᱫᱟ, ᱩᱫᱤ ᱩᱛᱷᱟᱹᱢᱤ ᱫᱟ᱾ ᱟᱨᱦᱚᱸ ᱛᱚᱯᱚ ᱵᱚᱠᱚᱭᱮᱱᱟ᱾ ᱛᱤᱱᱟᱹᱜ ᱥᱟᱨᱮᱡ ᱠᱟᱱᱟ, ᱥᱚᱞᱚᱝ ᱮᱢ ᱥᱮ᱾ ᱪᱮᱫ ᱞᱟᱹᱭ ᱥᱟᱱᱟᱭᱮᱫ ᱢᱮ ᱠᱷᱟᱱ ᱞᱟᱹᱭ ᱢᱮ ᱢᱟ, ᱞᱟᱹᱭ ᱢᱮ ᱱᱤᱛᱚᱜ ᱫᱚ᱾ ᱥᱚᱠᱚᱨ ᱫᱟ, ᱥᱚᱠᱚᱨ ᱫᱟ, ᱩᱰᱤ ᱩᱴᱷᱟᱹᱱ ᱤᱫᱤᱭᱟ, ᱵᱟᱹᱧ ᱞᱮᱵᱮᱫ ᱨᱟᱠᱟᱵ ᱫᱟᱲᱮᱭᱟᱜ ᱠᱟᱱ ᱛᱟᱦᱮᱱᱟ᱾ ᱚᱱᱟ ᱜᱮ ᱞᱟᱹᱭ ᱥᱟᱱᱟᱭᱮᱫ ᱢᱮᱭᱟ? ᱟᱢ ᱫᱚ ᱥᱟᱹᱨᱤ ᱜᱮ ᱥᱚᱝᱠᱚᱨ ᱫᱟ, ᱱᱩᱭ ᱡᱩᱫᱤ ᱟᱞᱟᱝ ᱥᱟᱶ ᱨᱮᱞᱟᱝ ᱫᱚᱦᱚᱭᱟ, ᱢᱮᱱᱠᱷᱟᱱ ᱯᱟᱹᱣᱨᱟᱹ ᱫᱚ ᱫᱤᱱ ᱥᱟᱨᱟ ᱫᱚᱦᱚ ᱫᱚᱨᱠᱟᱨ, ᱟᱨ ᱵᱟᱝᱠᱷᱟᱱ ᱪᱮᱫ ᱦᱚᱸ ᱵᱟᱞᱟᱝ ᱵᱩᱡᱷᱟᱹᱣ ᱫᱟᱲᱮᱭᱟᱜ ᱛᱟᱭᱟ᱾ ᱚᱱᱟ ᱢᱟ ᱠᱟᱛᱷᱟ ᱜᱮ᱾ ᱟᱪᱪᱷᱟ, ᱴᱷᱤᱠ ᱜᱮᱭᱟ, ᱱᱚᱣᱟ ᱟᱹᱛᱩ ᱜᱮᱛᱚ? ᱮ ᱥᱚᱝᱠᱚᱨ ᱫᱟ᱾ ᱦᱳᱭ, ᱯᱩᱨᱟᱹ ᱱᱚᱣᱟ ᱟᱹᱛᱩ ᱩᱛᱟᱹᱨ ᱜᱮᱛᱚ ᱚᱱᱟ ᱢᱟᱲᱟᱝ ᱠᱚ ᱪᱟᱥ ᱠᱟᱱᱟ᱾ ᱪᱚᱞᱚ ᱵᱚᱱ᱾ ᱪᱚᱞᱚ, ᱦᱤᱡᱩᱜ ᱵᱤᱱ᱾ ᱪᱚᱞᱚ᱾ ᱚᱲᱟᱜ ᱫᱚᱠᱚ ᱡᱷᱤᱡ ᱟᱠᱟᱫ ᱜᱮᱭᱟ, ᱢᱮᱱᱟᱜ ᱠᱚᱜᱮᱭᱟ ᱯᱟᱞᱮᱫ ᱦᱚᱲ ᱫᱚ᱾ ᱢᱮᱱᱟᱜ ᱠᱚᱜᱮᱭᱟ ᱯᱟᱞᱮᱫ᱾ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ ᱪᱮᱫ ᱞᱮᱠᱟ ᱵᱚᱱ ᱥᱟᱡᱟᱣ ᱠᱟᱱᱟ ᱟᱨ ᱪᱮᱫ ᱞᱮᱠᱟᱢ ᱨᱚᱲᱮᱫᱼᱟ᱾ ᱭᱟ, ᱵᱷᱚᱭᱮᱥ ᱪᱮᱧᱡᱽ ᱢᱮ᱾ ᱚ, ᱟᱫᱚᱢ ᱞᱟᱹᱭ ᱟᱹᱞᱤᱧᱟ ᱛᱚᱵᱮ ᱛᱚ ᱟᱹᱞᱤᱧ ᱞᱤᱧ ᱜᱟᱱᱟ᱾ ᱚ, ᱞᱟᱹᱭᱟ ᱵᱤᱱᱟᱹᱧ ᱵᱟ᱾ ᱦᱳᱭ, ᱦᱳᱭ, ᱦᱳᱭ᱾ ᱪᱮᱫ ᱞᱮᱠᱟ ᱵᱚᱱ ᱞᱟᱹᱭᱟ ᱢᱟᱥᱮ? ᱦᱮᱸ᱾ ᱚᱠᱟ ᱞᱟᱹᱭ ᱦᱩᱭᱩᱜᱼᱟ? ᱠᱩᱲᱤ ᱠᱚ ᱦᱟᱭ ᱦᱟᱭ᱾ ᱦᱳᱭ, ᱜᱟᱱ ᱟᱹᱵᱤᱱ ᱛᱚ? ᱠᱩᱲᱤ ᱠᱚ ᱦᱟᱭ ᱦᱟᱭ᱾ ᱠᱚᱲᱟ ᱠᱚ ᱵᱟᱭ ᱵᱟᱭ᱾ ᱟᱞᱮ ᱜᱮ ᱠᱷᱚᱲᱚᱜᱽᱯᱩᱨ 6 ᱱᱚᱢᱵᱚᱨ ᱪᱷᱚᱴᱠᱟ᱾ ᱦᱟᱭ ᱦᱟᱭ᱾ ᱫᱟᱫᱟ, ᱫᱟᱫᱟ, ᱫᱮᱞᱟ ᱥᱮ ᱱᱚᱛᱮ ᱩᱰᱩᱠ ᱦᱮᱡ ᱞᱮᱱ ᱯᱮ᱾ ᱮ, ᱱᱚᱰᱮ ᱢᱮᱱᱟᱜ ᱠᱚᱣᱟ ᱥᱮ ᱵᱟᱝᱟ? ᱢᱮᱱᱟᱜ ᱠᱚᱜᱮᱭᱟ ᱱᱟᱦᱟᱜ ᱯᱟᱪᱮᱫ᱾ ᱮᱱᱟ ᱫᱮ ᱟᱨ ᱠᱟᱹᱴᱤᱡ ᱡᱳᱨ ᱧᱚᱜ ᱦᱚᱦᱚ ᱟᱠᱚ᱾ ᱚ, ᱟᱨ ᱠᱟᱹᱴᱤᱡ ᱡᱳᱨ ᱧᱚᱜ ᱵᱟ᱾ ᱴᱷᱤᱠ ᱜᱮᱭᱟ᱾ ᱫᱟᱫᱟ, ᱯᱮᱲᱟ ᱫᱟᱫᱟ᱾ ᱟᱨᱮ, ᱟᱹᱰᱤ ᱱᱟᱣᱟ ᱜᱮ ᱧᱮᱞᱮᱫ ᱯᱮ ᱫᱚ, ᱚᱠᱟ ᱠᱷᱚᱱ ᱯᱮ ᱦᱮᱡ ᱟᱠᱟᱱᱟ? ᱦᱳᱭ, ᱱᱟᱛᱮ ᱫᱮᱞᱟ ᱥᱮ ᱩᱰᱩᱠ ᱦᱮᱡ ᱞᱮᱱ ᱵᱤᱱ᱾ ᱩᱰᱩᱠ ᱧᱚᱜ ᱞᱮᱱ ᱵᱤᱱ᱾ ᱦᱳᱭ, ᱟᱞᱮ ᱫᱚ ᱠᱷᱚᱲᱚᱜᱽᱯᱩᱨ ᱠᱷᱚᱱ ᱞᱮ ᱦᱮᱡ ᱟᱠᱟᱱ ᱛᱟᱦᱮᱸᱫ᱾ ᱦᱳᱭ, ᱦᱳᱭ, ᱦᱳᱭ᱾ ᱦᱳᱭ, ᱟᱫᱚ ᱫᱮ ᱯᱟᱨᱠᱚᱢ ᱦᱳᱭ, ᱦᱳᱭ, ᱫᱮᱞᱟ, ᱱᱚᱣᱟ ᱯᱟᱨᱠᱚᱢ᱾ ᱡᱷᱚᱛᱚ ᱠᱟᱛᱷᱟ ᱞᱮ ᱞᱟᱹᱭᱟ ᱢᱟ᱾ ᱮᱱᱟ ᱟᱹᱵᱤᱱ ᱫᱚ ᱛᱷᱤᱨ ᱠᱚᱜ ᱵᱤᱱ, ᱤᱧ ᱪᱮᱫ ᱞᱮᱠᱟᱧ ᱞᱟᱹᱭᱮᱜᱼᱟ, ᱚᱱᱠᱟ ᱜᱮ ᱱᱟᱦᱟᱜ ᱞᱟᱹᱭ ᱤᱫᱤ ᱵᱤᱱ, ᱦᱳᱭ ᱱᱟ᱾ ᱦᱳᱭ, ᱢᱟ, ᱱᱚᱛᱮ ᱨᱮᱜᱮ ᱫᱩᱲᱩᱵ᱾ ᱥᱟᱢᱱᱟ ᱥᱮᱫ ᱨᱮᱜᱮ ᱫᱩᱲᱩᱵ᱾ ᱦᱳᱭ, ᱥᱟᱢᱱᱟ ᱨᱮᱠᱷᱟᱱ ᱫᱚ ᱴᱷᱤᱠᱚᱜᱼᱟ᱾ ᱢᱟᱥᱮ ᱟᱫᱚ ᱞᱟᱹᱭ ᱜᱚᱫ ᱯᱮ, ᱚᱠᱟ, ᱪᱮᱫ ᱠᱷᱟᱹᱛᱤᱨ ᱯᱮ ᱦᱮᱡ ᱟᱠᱟᱱᱟ, ᱪᱮᱫ ᱫᱚᱨᱠᱟᱨ? ᱪᱮᱫ ᱫᱚᱨᱠᱟᱨ ᱵᱟ? ᱦᱳᱭ, ᱞᱟᱹᱭ ᱫᱚ ᱦᱟᱸᱜ ᱞᱤᱧ ᱞᱟᱹᱭᱟ᱾ ᱢᱟᱲᱟᱝ ᱞᱚᱴᱟ ᱫᱟᱜ ᱠᱚ ᱩᱰᱩᱠ ᱟᱞᱮ ᱯᱮ ᱥᱮ, ᱢᱟᱲᱟᱝ ᱜᱚᱰ ᱟᱞᱮ ᱯᱮ, ᱤᱱᱟᱹ ᱯᱚᱨᱮ ᱦᱟᱸᱜ ᱞᱮ ᱞᱟᱹᱭ ᱟᱯᱮᱭᱟ ᱦᱟᱸᱜ ᱪᱮᱫ ᱠᱷᱟᱹᱛᱤᱨ ᱞᱮ ᱦᱮᱡ ᱟᱠᱟᱱᱟ᱾ ᱟᱨ ᱟᱯᱮ ᱡᱩᱫᱤ ᱯᱮ ᱜᱚᱰ ᱟᱞᱮᱭᱟ ᱢᱮᱱᱠᱷᱟᱱ ᱟᱹᱰᱤ ᱢᱟᱨᱟᱝ ᱛᱮ ᱟᱥᱤᱨᱵᱟᱫᱽ ᱞᱮ ᱮᱢ ᱦᱚᱴᱚ ᱟᱯᱮᱭᱟ᱾ ᱥᱮ ᱱᱟ ᱪᱮᱫ ᱵᱤᱱ ᱞᱟᱹᱭᱮᱜᱼᱟ? ᱦᱳᱭ᱾ ᱦᱚᱸ, ᱦᱚᱸ, ᱢᱟ ᱱᱟ᱾ ᱢᱟᱥᱮ ᱟᱹᱵᱤᱱ ᱫᱚ ᱧᱩ ᱟᱨ ᱟᱹᱵᱤᱱ ᱫᱚ ᱪᱮᱫ ᱱᱟᱦᱟᱜ ᱵᱤᱱ ᱠᱚᱭᱚᱜ ᱟᱠᱟᱫᱼᱟ ᱞᱟᱹᱭ ᱵᱤᱱ ᱥᱮ? ᱭᱟ, ᱥᱚᱞᱢᱟ ᱚᱠᱟ ᱥᱮᱱ ᱨᱮ ᱢᱮᱱᱟᱭᱟ, ᱚᱱᱛᱮ ᱨᱮ ᱠᱚᱭᱚᱜ ᱵᱟᱲᱟᱭ ᱵᱤᱱ᱾ ᱤᱧ ᱨᱚᱯᱚᱲᱚᱜ ᱠᱟᱱᱟ ᱩᱱᱤ ᱥᱟᱞᱟᱜ, ᱟᱹᱵᱤᱱ ᱫᱚ᱾ ᱤᱧ ᱫᱚᱧ ᱦᱤᱲᱤᱧ ᱟᱠᱟᱫ, ᱥᱚᱞᱢᱟ ᱯᱟᱸᱡᱟ ᱵᱚ ᱦᱮᱡ ᱟᱠᱟᱱᱟ᱾ ᱥᱚᱞᱢᱟ ᱯᱟᱸᱡᱟ ᱵᱚ ᱦᱮᱡ ᱟᱠᱟᱱᱟ ᱢᱮᱱᱛᱮ᱾ ᱠᱚᱭᱚᱜ ᱵᱟᱲᱟᱭ ᱵᱤᱱ, ᱠᱚᱭᱚᱜ ᱵᱟᱲᱟᱭ ᱵᱤᱱ᱾ ᱠᱩᱲᱤ ᱜᱮ ᱵᱟᱹᱧ ᱧᱮᱞ ᱧᱟᱢᱮᱫ ᱠᱚ᱾ ᱠᱩᱲᱤ ᱜᱮ ᱵᱟᱢ ᱧᱮᱞ ᱧᱟᱢᱮᱫ ᱠᱚᱣᱟ᱾ ᱭᱟ, ᱯᱟᱪᱮ ᱱᱟᱦᱟᱜ ᱠᱚ ᱩᱰᱩᱠ ᱦᱤᱡᱩᱜᱼᱟ᱾ ᱩᱰᱩᱠ ᱦᱤᱡᱩᱜᱼᱟ᱾ ᱟᱹᱞᱤᱧ ᱤᱧ ᱠᱚᱭᱚᱜᱮᱫ ᱠᱚᱣᱟᱞᱤᱧ᱾ ᱢᱟᱥᱮ ᱟᱫᱚ ᱪᱮᱫ ᱠᱷᱚᱵᱚᱨ ᱠᱚ ᱞᱟᱹᱭ ᱜᱚᱫ ᱯᱮ ᱩᱥᱟᱹᱨᱟ ᱫᱷᱟᱨᱟ᱾ ᱚ, ᱠᱷᱚᱵᱚᱨ ᱞᱮ ᱞᱟᱹᱭᱟ ᱵᱟ᱾ ᱦᱳᱭ, ᱠᱷᱚᱵᱚᱨ ᱫᱚ ᱞᱟᱹᱭ ᱫᱚᱞᱮ ᱞᱟᱹᱭ ᱠᱮᱭᱟ ᱠᱮᱢ, ᱟᱫᱚ ᱟᱯᱮ ᱚᱲᱟᱜ ᱫᱚ ᱱᱤᱱᱟᱹᱜ ᱦᱚᱲ ᱜᱮᱭᱟ ᱯᱮ ᱥᱮ ᱪᱮᱫ? ᱵᱟᱨ ᱦᱚᱲ ᱜᱮᱭᱟ ᱯᱮ? ᱵᱟᱝᱟ, ᱢᱮᱱᱟᱜ ᱠᱚᱜᱮᱭᱟ, ᱠᱩᱲᱤ ᱜᱤᱫᱽᱨᱟᱹ ᱢᱮᱱᱟᱜ ᱠᱚᱣᱟ᱾ ᱦᱳᱭ, ᱟᱫᱚ ᱩᱱᱠᱩ ᱠᱚ ᱦᱩᱛᱠᱟᱹᱢ ᱟᱥᱤᱨᱵᱟᱫᱽ ᱞᱮ ᱮᱢ ᱦᱚᱴᱚ ᱟᱠᱚ ᱠᱮᱭᱟ, ᱥᱮ ᱱᱟ ᱪᱮᱫ ᱵᱤᱱ ᱞᱟᱹᱭᱮᱜᱼᱟ? ᱦᱳᱭ ᱢᱟ, ᱦᱳᱭ, ᱦᱳᱭ᱾ ᱡᱚᱛᱚ ᱦᱚᱲ ᱯᱮ ᱜᱚᱲ ᱵᱟᱲᱟ ᱞᱮᱠᱷᱟᱱ, ᱦᱳᱭ, ᱟᱯᱮᱭᱟᱜ ᱟᱥᱤᱨᱵᱟᱫᱽ ᱜᱮ ᱦᱩᱭᱩᱜᱼᱟ᱾ ᱟᱪᱪᱷᱟ, ᱴᱷᱤᱠ ᱜᱮᱭᱟ, ᱦᱚᱦᱚ ᱟᱠᱚ ᱠᱟᱱᱟᱞᱤᱧ᱾ ᱦᱳᱭ, ᱢᱟ, ᱦᱳᱭ, ᱦᱳᱭ᱾ ᱦᱮᱸ ᱵᱤᱴᱤ, ᱜᱚᱰ ᱠᱚᱢᱟ ᱵᱤᱱ ᱦᱩᱭ ᱠᱮᱜᱼᱟ, ᱟᱫᱚ ᱟᱹᱵᱤᱱ ᱫᱚ ᱛᱤᱥ ᱵᱤᱱ ᱵᱚᱞᱚᱱ ᱱᱤᱛᱚᱜ? ᱮ ᱫᱟ, ᱦᱟᱯᱮ ᱥᱮ, ᱱᱩᱠᱩ ᱚᱠᱟ ᱨᱮᱱ ᱯᱮᱲᱟ ᱠᱟᱱᱟ ᱠᱚ, ᱠᱟᱹᱴᱤᱡ ᱠᱩᱞᱤ ᱧᱚᱜ ᱞᱮᱠᱚ ᱜᱮ᱾ ᱮ ᱢᱟᱹᱭ, ᱟᱯᱮ ᱚᱲᱟᱜ ᱫᱚ ᱚᱠᱟ ᱨᱮ ᱛᱟᱯᱮ? ᱟᱞᱮ ᱚᱲᱟᱜ ᱵᱟ? ᱟᱞᱮ ᱚᱲᱟᱜ ᱫᱚ ᱠᱷᱚᱲᱚᱜᱽᱯᱩᱨ᱾ ᱦᱳᱭ᱾ ᱚᱠᱟ ᱥᱮᱫ ᱨᱮ ᱠᱷᱚᱲᱚᱜᱽᱯᱩᱨ? ᱠᱷᱚᱲᱚᱜᱽᱯᱩᱨ ᱚᱠᱟ ᱴᱷᱮᱱ ᱵᱟ? ᱚᱱᱟ ᱴᱮᱥᱚᱱ ᱱᱟᱣᱟ ᱫᱷᱟᱨᱮ ᱚᱲᱟᱜ ᱛᱟᱞᱮ᱾ ᱥᱮ ᱪᱮᱫ ᱵᱤᱱ ᱞᱟᱹᱭᱮᱜᱼᱟ ᱱᱟ? ᱦᱳᱭ᱾ ᱮ ᱵᱟᱹᱵᱩ, ᱟᱢ ᱢᱟ ᱚᱠᱟ ᱥᱩᱨᱟᱹᱰᱤ ᱨᱮ ᱧᱮᱞ ᱠᱟᱜ ᱢᱮ ᱞᱮᱠᱟᱧ ᱵᱩᱡᱷᱟᱹᱣᱮᱫ ᱫᱚ᱾ ᱤᱧ ᱫᱚ ᱵᱟᱹᱵᱩ ᱫᱚ ᱵᱟᱝ ᱠᱟᱱᱟ᱾ ᱠᱷᱚᱲᱚᱜᱽᱯᱩᱨ ᱨᱤᱱᱤᱡ 6 ᱱᱚᱢᱵᱚᱨ ᱪᱷᱚᱠᱟ ᱠᱟᱱᱟᱭ᱾ ᱦᱟᱭ, ᱦᱟᱭ᱾ ᱮ ᱢᱟ, ᱥᱩᱨᱟᱹᱰᱤ ᱨᱮᱫᱚ ᱟᱢ ᱫᱚ ᱢᱮᱱᱟᱜ ᱟᱠᱟᱫᱮᱭᱟ ᱥᱮ? ᱥᱩᱨᱟᱹᱰᱤ᱾ ᱦᱳᱭ, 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 ᱦᱳᱭ᱾ ᱫᱟᱫᱟ ᱫᱚ, ᱦᱳᱭ᱾ ᱚᱸᱰᱮ ᱫᱚ ᱢᱟᱱᱮ ᱫᱷᱚᱨᱚᱢ ᱫᱟᱫᱟ ᱢᱮᱱᱟᱜ ᱠᱟᱫᱮᱭᱟ᱾ ᱵᱟᱝᱟ, ᱟᱫᱚ ᱵᱟᱝ ᱦᱩᱭ ᱠᱚᱜᱼᱟ, ᱱᱮᱛᱟᱨ ᱢᱟ ᱢᱚᱰᱟᱨᱱ ᱡᱩᱜᱽ ᱠᱟᱱᱟ ᱥᱮ, ᱯᱟᱪᱮᱫ ᱥᱚᱢᱟᱱ ᱥᱚᱢᱟᱱ ᱦᱚᱸ ᱦᱩᱭ ᱫᱟᱲᱮ ᱠᱚᱜᱼᱟ᱾ ᱦᱳᱭ᱾ ᱟᱫᱚ ᱟᱯᱮ ᱫᱚ ᱛᱤᱱᱟᱹᱜ ᱦᱚᱲ ᱜᱮᱭᱟ ᱯᱮ? ᱦᱳᱭ, ᱟᱞᱮ ᱫᱚ ᱚᱸᱰᱮ ᱯᱩᱱ ᱦᱚᱲ ᱜᱮᱭᱟᱞᱮ᱾ ᱦᱚᱯᱚᱱ ᱟᱭᱳ ᱦᱚᱲ, ᱦᱚᱯᱚᱱ ᱮᱨᱟ ᱛᱟᱹᱵᱤᱱ ᱫᱚ ᱵᱟᱹᱵᱤᱱ ᱟᱹᱜᱩ ᱟᱠᱟᱫᱮ ᱛᱮ? ᱦᱮᱸ ᱥᱮ ᱢᱟᱹᱭ, ᱟᱹᱞᱤᱧ ᱨᱮᱱ ᱢᱤᱫᱴᱟᱝ ᱦᱚᱯᱚᱱ ᱮᱨᱟ ᱢᱮᱱᱟᱜ ᱟᱠᱟᱫᱮᱭᱟ, ᱟᱫᱚ ᱪᱤᱠᱟᱹ ᱛᱮᱞᱤᱧ ᱵᱟᱲᱟᱭ ᱠᱮᱭᱟ? ᱵᱟᱝᱟ, ᱢᱟᱱᱮ ᱧᱮᱞ ᱛᱮᱵᱤᱱ ᱴᱷᱤᱠᱟᱹ᱾ ᱦᱳᱭ, ᱟᱫᱚ ᱧᱮᱞ ᱛᱮᱵᱤᱱ ᱴᱷᱤᱠᱟᱹᱜ ᱠᱟᱱᱟ ᱥᱮ, ᱚᱱᱟ ᱛᱮᱞᱮ ᱞᱟᱹᱭ ᱠᱮᱜᱼᱟ᱾ ᱥᱮ ᱱᱟ ᱪᱮᱫ ᱮᱢ ᱞᱟᱹᱭᱮᱜᱼᱟ? ᱦᱳᱭ ᱱᱟ, ᱦᱳᱭ, ᱦᱳᱭ᱾ ᱦᱳᱭ, ᱛᱟᱦᱞᱮ ᱟᱞᱮ ᱟᱥᱤᱨᱵᱟᱫᱽ ᱚᱱᱟ ᱛᱮ ᱡᱚᱛᱚ ᱦᱚᱲ ᱞᱮ ᱮᱢᱟ ᱠᱚᱣᱟ᱾ ᱦᱳᱭ, ᱟᱫᱚ ᱩᱱᱤ ᱦᱚᱯᱚᱱ ᱮᱨᱟ ᱛᱟᱹᱵᱤᱱ ᱜᱮ ᱦᱚᱯ ᱵᱤᱱ ᱦᱚᱦᱚᱣᱟᱭ ᱠᱷᱟᱱ ᱫᱚ ᱟᱥᱤᱨᱵᱟᱫᱽ ᱞᱮ ᱮᱢ ᱦᱚᱴᱚ ᱟᱭ ᱠᱮᱭᱟ᱾ ᱩᱱᱤ ᱦᱚᱯᱚᱱ ᱮᱨᱟ ᱫᱚ ᱪᱮᱫ ᱚᱱᱠᱟ ᱫᱚᱯᱮ ᱫᱚᱨᱠᱟᱨᱟᱭ ᱠᱟᱱ ᱛᱤᱧᱟ? ᱩᱱᱤ ᱱᱤᱦᱟᱹᱛᱤ ᱟᱥᱤᱨᱵᱟᱫᱽ ᱮᱢ ᱫᱚᱨᱠᱟᱨ ᱛᱮ᱾ ᱵᱟᱝᱟ, ᱟᱫᱚ ᱟᱞᱮ ᱟᱥᱤᱨᱵᱟᱫᱽ ᱞᱮ ᱮᱢ ᱦᱚᱴᱚᱣᱟᱭ ᱢᱮ ᱠᱷᱟᱱ ᱫᱚ ᱱᱟᱭ ᱨᱮ ᱱᱟᱯᱟᱭ ᱨᱮ ᱦᱟᱨᱟ ᱵᱩᱨᱩ ᱠᱟᱛᱮ ᱨᱮ ᱡᱟᱶᱟᱭ ᱠᱚᱲᱟ ᱠᱤᱥᱟᱹᱬ ᱚᱲᱟᱜ ᱨᱮ᱾ ᱵᱩᱨᱩ ᱯᱟᱨᱚᱢ ᱨᱮ᱾ ᱦᱳᱭ, ᱦᱳᱭ, ᱦᱳᱭ᱾ ᱮ ᱢᱟᱹᱭ, ᱩᱱᱤ ᱞᱟᱹᱜᱤᱫ ᱡᱟᱶᱟᱭ ᱫᱚᱞᱮ ᱧᱮᱞ ᱴᱷᱤᱠ ᱠᱟᱫᱮᱭᱟ᱾ ᱵᱩᱨᱩ ᱯᱟᱨᱚᱢ ᱨᱮᱫᱚ ᱵᱟᱭ ᱡᱟᱶᱟᱭ ᱫᱚᱨᱠᱟᱨ ᱫᱚ ᱵᱟᱝ, ᱩᱱᱤ ᱫᱚ ᱥᱩᱨᱟᱹᱭ ᱰᱤᱦᱤ ᱨᱮᱞᱮ ᱡᱟᱶᱟᱭ ᱞᱟᱹᱜᱤᱫ ᱫᱚ᱾ ᱮ ᱯᱮᱨᱮᱢ ᱫᱟ, ᱭᱟ, ᱩᱱᱤ ᱥᱚᱞᱢᱟ ᱡᱩᱫᱤ ᱵᱟᱹᱜᱤᱭᱟᱢ ᱥᱮ ᱚᱠᱟ ᱨᱮᱪᱚ ᱢᱮᱱᱟᱭ, ᱱᱩᱭ ᱢᱮᱱᱟᱭ ᱫᱚ, ᱩᱱᱤ ᱛᱟᱹᱱᱤᱡ ᱨᱮᱦᱚᱸ ᱵᱚ ᱤᱫᱤᱭᱟ᱾ ᱟᱢ ᱛᱷᱚᱲᱟ ᱡᱩᱱᱩ, ᱪᱮᱫ ᱤᱧ ᱞᱟᱹᱭᱟᱢᱟ ᱢᱟᱥᱮ? ᱭᱟ, ᱤᱧ ᱫᱚ ᱨᱚᱥᱜᱩᱞᱟᱹ ᱨᱮ ᱢᱚᱱᱮ ᱛᱤᱧ, ᱟᱢ ᱠᱟᱞᱟ ᱡᱟᱝᱮᱢ ᱡᱚᱢ ᱦᱚᱪᱚᱧ ᱠᱷᱟᱱ ᱫᱚ ᱚᱠᱟᱨᱮ ᱜᱟᱱᱚᱜᱼᱟ ᱞᱟᱹᱭ ᱢᱮᱥᱮ? ᱴᱷᱤᱠ ᱜᱮᱭᱟ ᱛᱚᱵᱮ, ᱢᱟ ᱟᱢᱟᱜ ᱠᱩᱥᱤ ᱟᱹᱞᱤᱧᱟᱜ ᱫᱚ᱾ ᱦᱳᱭ, ᱤᱧᱟᱜ ᱠᱩᱥᱤ᱾ ᱦᱚᱯᱚᱱ ᱟᱭᱳ ᱦᱚᱲ, ᱟᱫᱚ ᱛᱚᱵᱮ ᱵᱟᱹᱱᱩᱜ ᱠᱟᱫᱮᱭᱟ ᱱᱚᱰᱮ ᱫᱚ? ᱵᱟᱹᱱᱩᱜ ᱠᱟᱫᱮᱭᱟ ᱱᱚᱰᱮ ᱫᱚ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱢᱟ ᱛᱚᱵᱮ ᱞᱮ ᱪᱟᱞᱟᱜ ᱠᱟᱱᱟ, ᱦᱳᱭ᱾ ᱦᱳᱭ᱾ ᱭᱟ, ᱩᱱᱠᱩ ᱟᱨᱚ ᱯᱮ ᱦᱚᱲ ᱠᱚ ᱦᱤᱡᱩᱜ ᱠᱟᱱᱟ ᱱᱚᱛᱮ ᱜᱮ᱾ ᱤᱭᱟᱹ, ᱚᱫᱷᱟ, ᱩᱱᱟᱹᱜ ᱯᱤᱴᱷᱟᱹ, ᱚᱫᱷᱟ᱾ ᱯᱤᱴᱷᱟᱹ ᱫᱚ ᱚᱫᱷᱟ, ᱚᱫᱷᱟ ᱦᱩᱭᱩᱜᱼᱟ, ᱴᱷᱤᱠ ᱜᱮᱭᱟ, ᱴᱷᱤᱠ᱾ Ready, ready, ready. ᱟᱨᱦᱚᱸ ᱤᱭᱟᱹ ᱫᱚ ᱵᱟᱝᱟ ᱥᱚᱝᱠᱚᱨ ᱫᱟ, ᱦᱳᱭ ᱛᱚ᱾ ᱭᱟ, ᱦᱳᱭ, ᱚᱱᱟ ᱜᱮ᱾ ᱭᱟ, ᱚᱠᱟᱭᱮᱱᱟᱭ ᱯᱟᱞᱴᱚᱱ ᱫᱚ? ᱯᱟᱞᱴᱚᱱ, ᱱᱟᱹᱭ ᱛᱟᱨᱟ᱾ ᱦᱤᱡᱩᱜ ᱢᱮ, ᱢᱟᱲᱟᱝ ᱢᱮ, ᱩᱱ ᱥᱮᱫ ᱛᱟᱭᱚᱢ ᱥᱮᱫ᱾ ᱟᱹᱵᱤᱱ ᱫᱚ ᱤᱧ ᱠᱷᱟᱹᱞᱤ ᱠᱩᱫᱟᱹᱣ ᱛᱮ ᱠᱩᱫᱟᱹᱣ ᱠᱟᱹᱧ ᱵᱤᱱ ᱥᱮ᱾ ᱟᱹᱵᱤᱱ ᱫᱚ ᱥᱚᱝᱠᱚᱨ ᱫᱟ ᱵᱚᱫᱚᱞ ᱛᱮ ᱪᱮᱫᱟᱜ ᱱᱤᱛᱚᱜ ᱵᱚᱫᱷᱟᱣ ᱠᱮᱫᱟ ᱢᱟᱥᱮ? ᱭᱟ, ᱤᱧ ᱦᱚᱸ ᱵᱟᱹᱧ ᱵᱟᱲᱟᱭᱟ ᱛᱟᱦᱮᱸᱫ, ᱩᱱᱤ ᱦᱤᱡᱩᱜ ᱠᱟᱱᱟ ᱢᱮᱱᱛᱮ᱾ ᱤᱧ ᱢᱮᱱᱮᱫ ᱪᱚ ᱥᱚᱝᱠᱚᱨ ᱜᱮ ᱦᱤᱡᱩᱜ ᱠᱟᱱᱟ ᱯᱟᱪᱮᱫ᱾ ᱟᱹᱵᱤᱱ ᱫᱮᱞᱟ, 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 ᱵᱟᱠᱷᱟᱱ ᱵᱚᱫᱷᱟᱣ ᱵᱚᱱᱟ᱾ ᱤᱭᱳ, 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 ᱟᱹᱜᱩ ᱠᱟᱫᱮᱭᱟ ᱵᱚ᱾ ᱮᱭᱳ, ᱢᱟ, ᱢᱟ᱾ ᱮ, ᱯᱟᱞᱴᱚᱱ, ᱫᱚᱦᱚᱭᱮᱢ᱾ ᱫᱚᱦᱚᱭ᱾ ᱮᱭᱳ᱾ ᱟᱞᱚ ᱥᱮᱢ ᱞᱟᱸᱜᱟᱜᱼᱟ᱾ ᱟᱞᱚ ᱥᱮᱢ ᱞᱟᱸᱜᱟᱜᱼᱟ, ᱱᱩᱭ ᱞᱮ ᱟᱹᱜᱩ ᱥᱮᱴᱮᱨ ᱠᱟᱫᱟ ᱫᱚ᱾ ᱮᱭᱳ, ᱟᱫᱚ ᱪᱮᱫ ᱛᱮᱵᱤᱱ ᱟᱹᱨᱩᱵ, ᱟᱹᱨᱩᱵ ᱩᱛᱟᱹᱨ ᱮᱱᱟ, ᱢᱟ, ᱢᱟ᱾ ᱵᱟᱹᱦᱩ ᱠᱟᱱᱟ ᱥᱮ ᱠᱟᱹᱦᱩ ᱠᱟᱱᱟ, ᱤᱧ ᱫᱚ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱮᱭᱳ, ᱧᱮᱞᱮᱭᱟ, ᱟᱭᱳ, ᱧᱮᱞᱮᱭᱟ᱾ ᱧᱮᱞᱮᱭᱟ, ᱧᱮᱞᱮᱭᱟ᱾ ᱦᱚᱸ, ᱢᱟ, ᱚᱱᱟ ᱜᱮ᱾ ᱜᱮᱞ ᱪᱟᱴᱟᱜ ᱵᱟᱨᱚ ᱵᱤᱫᱷᱩᱣᱟᱹ ᱢᱚᱨᱚᱨᱚᱜ ᱠᱟᱱᱟ ᱯᱮ᱾ ᱪᱮᱫ ᱠᱷᱟᱹᱛᱤᱨ ᱯᱮ ᱛᱩᱞ ᱟᱹᱜᱩ ᱠᱟᱫᱤᱧᱟ, ᱞᱟᱹᱭ ᱯᱮ ᱢᱟᱥᱮ ᱱᱚᱰᱮ ᱫᱚ? ᱮ ᱦᱚᱯᱚᱱ ᱟᱭᱳ, ᱟᱢ ᱫᱚ ᱚᱸᱰᱮ ᱫᱚ ᱪᱮᱫ ᱮᱢ ᱪᱤᱠᱟᱹᱭᱮᱫ ᱛᱟᱦᱮᱸᱫ? ᱮ ᱵᱟᱹᱵᱩ, ᱚᱸᱰᱮ ᱫᱚᱧ ᱮᱱᱮᱡ ᱵᱟᱲᱟᱭᱮᱫ ᱛᱟᱦᱮᱸ ᱫᱚ᱾ ᱞᱟᱹᱭ ᱦᱟᱯᱮ ᱛᱟᱺᱜᱤ ᱠᱟᱠᱚ ᱜᱮ, ᱩᱱᱠᱩ ᱠᱚ ᱛᱩᱞ᱾ ᱟᱨ ᱟᱢ ᱫᱚᱢ ᱚᱠᱚᱭ ᱠᱟᱱᱟ, ᱞᱟᱹᱭ ᱢᱮ ᱢᱟᱥᱮ? ᱤᱧ ᱫᱚ ᱥᱚᱝᱠᱚᱨ ᱟᱭᱳ ᱠᱟᱹᱱᱟᱹᱧ᱾ ᱥᱚᱝᱠᱚᱨ ᱫᱟ᱾ ᱟᱥ, ᱞᱟᱹᱭ ᱞᱟᱹᱜᱤᱫ ᱞᱟᱡᱟᱣ ᱵᱟᱢ ᱵᱩᱡᱷᱟᱹᱣᱮᱫ? ᱥᱚᱝᱠᱚᱨ ᱟᱭᱳᱢ ᱞᱟᱹᱭᱩᱜ ᱠᱟᱱᱟ? ᱧᱮᱞ ᱠᱟᱱᱟ᱾ ᱟᱢ ᱜᱤᱫᱽᱨᱟᱹ ᱫᱚ ᱪᱮᱫ ᱠᱷᱟᱹᱛᱤᱨ ᱱᱚᱰᱮ ᱫᱚᱯᱮ ᱛᱩᱞ ᱟᱹᱜᱩ ᱟᱠᱟᱫᱤᱧᱟ, ᱞᱟᱹᱭ ᱯᱮ ᱢᱟᱥᱮ? ᱮ ᱦᱚᱯᱚᱱ ᱟᱭᱳ, ᱟᱫᱚ ᱩᱱᱫᱤᱱ ᱢᱟ ᱯᱩᱸᱰ ᱜᱮ ᱡᱟᱹᱱᱤᱡ ᱡᱟᱦᱟᱸ ᱞᱮᱠᱟ ᱩᱵ ᱢᱟᱞᱮ ᱧᱮᱞ ᱞᱮᱫ ᱛᱟᱢᱟ, ᱟᱨ ᱱᱤᱛᱚᱜ ᱢᱟ ᱦᱟᱱᱮ ᱜᱚᱫᱨᱮᱡᱽ ᱥᱮ ᱪᱮᱫ ᱮᱢ ᱞᱟᱜᱟᱣ ᱠᱟᱜᱼᱟ, ᱡᱩᱣᱟᱹᱱ ᱦᱟᱨᱟ ᱠᱩᱲᱤ ᱞᱮᱠᱟᱢ ᱧᱮᱞᱚᱜ ᱠᱟᱱᱟ᱾ ᱦᱳᱭ, ᱦᱳᱭ, ᱟᱫᱚ ᱜᱚᱫᱨᱮᱡᱽ ᱤᱧ ᱞᱟᱜᱟᱣᱟ ᱢᱮᱱᱛᱮ ᱟᱫᱚ ᱱᱚᱰᱮ ᱯᱮ ᱛᱩᱞ ᱟᱹᱜᱩᱧᱟ ᱵᱟ? ᱮ ᱟᱭᱳ ᱥᱮ ᱦᱚᱯᱚᱱ ᱟᱭᱳ, ᱦᱳᱭ ᱡᱟᱹᱦᱩ ᱡᱟᱦᱟᱸᱭ ᱜᱮ᱾ ᱪᱮᱫ ᱤᱧ ᱞᱟᱹᱭᱟ ᱢᱟᱥᱮ ᱦᱳᱭ? ᱪᱮᱫ ᱮᱢ ᱞᱟᱹᱭᱮᱜᱼᱟ? ᱱᱩᱱᱟᱹᱜ ᱪᱚᱨᱚᱠ ᱮᱢ ᱧᱮᱞᱚᱜ ᱠᱟᱱᱟ, ᱥᱚᱝᱠᱚᱨ ᱫᱟ ᱟᱨ ᱟᱢ ᱫᱚ ᱟᱹᱰᱤ ᱪᱚᱨᱚᱠ ᱵᱤᱱ ᱡᱚᱲᱚᱜ ᱠᱟᱱᱟ᱾ ᱟᱹᱰᱤ ᱵᱟᱹᱵᱩ, ᱠᱚᱢ ᱪᱮᱦᱨᱟᱢ ᱞᱟᱹᱭᱮᱜᱼᱟ᱾ ᱟᱭᱳ, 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 ᱪᱮᱫ ᱛᱮᱢ ᱠᱚᱭᱚᱜ ᱟᱠᱟᱫ ᱠᱚᱣᱟ? ᱞᱟᱡᱟᱣ ᱥᱚᱨᱚᱢ ᱵᱟᱢ ᱵᱩᱡᱷᱟᱹᱣᱟ? ᱵᱟᱹᱦᱩ ᱠᱩᱲᱤ ᱠᱚ ᱟᱹᱜᱩ ᱟᱠᱟᱫ ᱢᱮᱭᱟ, ᱵᱟᱢ ᱮᱜᱮᱨ ᱫᱟᱲᱮ ᱟᱠᱚ ᱠᱟᱱᱟ ᱥᱮ? ᱦᱚᱯᱚᱱᱟᱜ ᱠᱩᱥᱤ ᱨᱮ ᱤᱧᱟᱜ ᱠᱩᱥᱤ᱾ ᱭᱚ, ᱛᱮᱦᱮᱧ ᱤᱧ ᱯᱟᱹᱛᱭᱟᱹᱣ ᱮᱱᱟ ᱟᱢᱤᱡ ᱦᱚᱯᱚᱱ ᱠᱟᱹᱱᱟᱹᱧ ᱢᱮᱱᱛᱮ᱾ ᱠᱚᱢ ᱪᱮᱦᱨᱟᱢ ᱞᱟᱹᱭᱮᱜᱼᱟ ᱟᱨᱦᱚᱸ᱾ ᱯᱟᱹᱛᱭᱟᱹᱣ ᱮᱱᱟ ᱤᱧ ᱜᱮ ᱟᱡᱤᱡ ᱦᱚᱯᱚᱱ ᱠᱟᱹᱱᱟᱹᱧ᱾ ᱮ ᱦᱚᱯᱚᱱ, ᱮ ᱦᱚᱯᱚᱱ᱾ ᱦᱟᱯᱮ, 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 ᱦᱟᱯᱮ᱾ ᱤᱫᱤ ᱦᱚᱴᱚ ᱠᱟᱢᱟᱞᱮ᱾ ᱮ, ᱟᱨᱦᱚᱸ ᱤᱭᱟᱹ ᱫᱚ ᱵᱟᱝᱟ ᱥᱚᱝᱠᱚᱨ ᱫᱟ᱾ ᱦᱩᱫᱟᱹ᱾ ᱦᱳᱭ, ᱚᱱᱟᱜᱮ᱾ ᱟᱯᱮ ᱢᱟ ᱩᱱᱟᱹᱜ ᱤᱧ ᱮᱜᱮᱨ ᱠᱮᱫ ᱯᱮᱭᱟ, ᱩᱱᱟᱹᱜ ᱤᱧ ᱨᱚᱦᱮᱫ ᱠᱮᱫ ᱯᱮ ᱨᱮᱦᱚᱸ ᱚᱠᱟᱛᱮ ᱤᱧ ᱫᱚᱯᱮ ᱛᱩᱞ ᱟᱹᱜᱩ ᱟᱠᱟᱫᱤᱧᱟ ᱢᱟᱥᱮ ᱦᱟᱸᱰᱮ ᱯᱮᱲᱟ ᱚᱲᱟᱜ ᱠᱷᱚᱱ ᱫᱚ? ᱠᱟᱹᱴᱤᱡ ᱪᱩᱞᱩᱝ ᱦᱚᱸ ᱞᱟᱡᱟᱣ ᱵᱟᱯᱮ ᱵᱩᱡᱷᱟᱹᱣᱮᱫᱼᱟ, ᱤᱧ ᱯᱮ ᱛᱩᱞ ᱟᱹᱜᱩ ᱟᱠᱟᱫᱤᱧᱟ, ᱚᱠᱟ ᱠᱷᱚᱱ ᱯᱮ ᱛᱩᱞ ᱟᱹᱜᱩ ᱟᱠᱟᱫᱤᱧᱟ ᱞᱟᱹᱭ ᱢᱮ ᱢᱟᱥᱮ? ᱦᱟᱸᱰᱮ ᱯᱮ ᱫᱟᱹᱲ ᱪᱟᱞᱟᱣᱮᱱ ᱛᱮ ᱦᱟᱸᱰᱮ ᱠᱷᱚᱱ ᱯᱮ ᱛᱩᱞ ᱟᱹᱜᱩ ᱠᱤᱫᱤᱧᱟ᱾ ᱟᱯᱮ ᱦᱚᱸ ᱪᱮᱫ ᱠᱟᱯᱮ? ᱵᱮᱥᱚᱨᱚᱢ ᱤᱭᱟᱹ ᱡᱚᱛᱚ ᱵᱩᱡᱷᱟᱹᱣ ᱠᱮᱫᱟ ᱵᱟᱯᱮ ᱵᱩᱡᱷᱟᱹᱣ ᱫᱟ, ᱚᱠᱟ ᱞᱮᱠᱟ ᱯᱮ ᱟᱹᱜᱩ ᱟᱠᱟᱫᱤᱧᱟ, ᱚᱱᱠᱟ ᱜᱮ ᱤᱫᱤ ᱦᱚᱴᱚ ᱠᱟᱹᱧ ᱯᱮ᱾ ᱞᱚᱜᱚᱱ ᱤᱫᱤ ᱦᱚᱴᱚ ᱠᱟᱹᱧ ᱯᱮ, ᱞᱚᱜᱚᱱ᱾ ᱤᱫᱤ ᱦᱚᱴᱚ ᱠᱟᱹᱧ ᱯᱮ ᱞᱚᱜᱚᱱ, ᱪᱮᱫ ᱠᱷᱟᱹᱛᱤᱨ ᱯᱮ ᱟᱹᱜᱩ ᱟᱠᱟᱫᱤᱧᱟ? ᱟᱞᱚ ᱯᱮ ᱥᱟᱵᱟ, ᱟᱞᱚ ᱯᱮ ᱥᱟᱵᱟ᱾ ᱵᱟᱨᱚ ᱵᱤᱫᱷᱩᱣᱟᱹ, ᱭᱟ ᱪᱮᱛᱟ᱾ ᱱᱚᱰᱮ ᱜᱮ, ᱱᱚᱰᱮ ᱜᱮ ᱯᱮᱨᱮᱢ ᱫᱚ᱾ ᱱᱚᱰᱮ ᱜᱮ ᱫᱚᱦᱚᱭ ᱢᱮ, ᱱᱚᱰᱮ ᱜᱮ ᱫᱚᱦᱚᱭ ᱢᱮ᱾ ᱮ ᱡᱩᱞᱩ, ᱭᱟ ᱪᱮᱫ ᱮᱢ ᱛᱤᱸᱜᱩᱭᱮᱱᱟ? ᱭᱟ ᱫᱮ ᱥᱤᱸᱫᱩᱨ ᱩᱰᱩᱠ ᱢᱮ᱾ ᱟᱹᱰᱤ ᱠᱩᱥᱤ᱾ ᱤᱛᱩᱫ ᱩᱛᱟᱹᱨᱟᱭ, ᱤᱛᱩᱫ ᱩᱛᱟᱹᱨᱟᱭ, ᱩᱰᱩᱠ ᱢᱮ ᱫᱮ᱾ ᱯᱚᱨᱮ ᱤᱛᱩᱫ ᱟᱭᱟ, ᱤᱱᱟᱹ ᱯᱚᱨᱮ ᱱᱚᱝᱠᱟᱧ ᱮᱱᱮᱡᱟ᱾ ᱫᱮ, ᱤᱧ ᱪᱩᱴᱟᱹ ᱱᱟ, ᱫᱮ, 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 ᱫᱮ᱾ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱢᱟ, ᱢᱟ, ᱢᱟ᱾ ᱮᱭᱟ ᱜᱳᱵᱤᱱᱫᱚ, ᱚᱠᱚᱭᱮᱢ ᱥᱟᱵᱟᱣ ᱠᱮᱫᱮᱭᱟ? ᱮ ᱢᱟ, ᱱᱩᱭ ᱢᱟ ᱥᱚᱞᱢᱟ ᱫᱤ ᱢᱮ ᱵᱟᱝ ᱠᱟᱱ᱾ ᱟᱢ ᱫᱚ ᱢᱟᱥᱮ, ᱟᱢ ᱫᱚ ᱧᱩᱛ ᱨᱮᱫᱚ ᱵᱟᱢ ᱢᱟᱨᱥᱟᱞ ᱧᱚᱜ ᱮᱭᱟ? ᱟᱹᱵᱤᱱ ᱥᱟᱞᱟ ᱡᱟᱞ ᱪᱟᱴᱟ ᱡᱩᱱᱩ ᱟᱨ ᱜᱳᱵᱤᱱᱫᱚ, ᱦᱟᱹᱱᱤ ᱥᱚᱞᱢᱟ ᱵᱟᱫ ᱠᱟᱛᱮ ᱱᱩᱭ ᱮᱴᱟᱜ ᱠᱩᱲᱤ ᱵᱤᱱ ᱤᱛᱩᱫ ᱦᱚᱪᱚ ᱠᱮᱫᱮᱭᱟ᱾ ᱥᱚᱞᱢᱟ ᱱᱟᱨᱮ ᱢᱚᱞᱢᱟ, ᱤᱧ ᱫᱚ ᱡᱟᱦᱟᱸᱭ ᱜᱮᱯᱮ ᱟᱹᱜᱩ ᱠᱟᱫᱤᱧᱟ ᱟᱨ ᱡᱟᱦᱟᱸᱭ ᱜᱮᱯᱮ ᱤᱛᱩᱫ ᱟᱠᱟᱫᱤᱧᱟ, ᱤᱧ ᱫᱚ ᱤᱫᱤ ᱥᱟᱹᱨᱤᱧ ᱯᱮ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱟᱯᱮ ᱫᱚ ᱢᱮᱫ ᱛᱟᱯᱮ ᱥᱮᱱᱟ ᱟᱹᱲᱩᱱᱟ, ᱦᱮᱸ ᱱᱟ ᱪᱟᱹᱢᱤ ᱪᱚᱛᱚ᱾ ᱮᱱᱟᱱ ᱢᱟ ᱥᱮᱫ ᱠᱷᱚᱱ ᱥᱮᱱᱟ ᱥᱚᱨᱚᱱ, ᱦᱮᱸ ᱱᱟ ᱟᱯᱮᱭᱟᱜ ᱫᱚ ᱢᱮᱫ ᱫᱚ ᱚᱠᱟ ᱨᱮᱯᱮ ᱫᱚᱦᱚ ᱞᱮᱫ? ᱠᱚᱪᱟ ᱨᱮ? ᱢᱟᱱᱮ, ᱟᱹᱣᱨᱤ ᱧᱮᱞ ᱪᱤᱱᱦᱟᱹ ᱛᱮᱜᱮ ᱤᱧ ᱯᱮ ᱤᱛᱩᱫ ᱜᱚᱫ ᱟᱹᱫᱤᱧᱟ᱾ ᱵᱟ, ᱠᱟᱛᱷᱟ ᱠᱟᱹᱴᱤᱡ ᱵᱩᱡᱷᱟᱹᱣ, ᱠᱟᱛᱷᱟ ᱵᱟᱝ, ᱵᱟᱝ, ᱠᱟᱹᱴᱤᱡ᱾ ᱮᱱᱟ, ᱮᱱᱟᱱ ᱢᱟ ᱠᱩᱲᱤ ᱨᱩᱯ ᱛᱮᱯᱮ ᱪᱟᱞᱟᱣ ᱮᱱᱟ, ᱱᱤᱛ ᱠᱷᱟᱱ ᱛᱮᱫᱚ ᱪᱮᱫ ᱯᱮ ᱪᱤᱠᱟᱹ ᱠᱮᱫᱟ? ᱪᱮᱫ ᱞᱮ ᱪᱤᱠᱟᱹ ᱠᱮᱭᱟ ᱵᱟ? ᱟᱞᱮ ᱫᱚ ᱥᱚᱞᱢᱟ ᱫᱤᱫᱤ ᱠᱷᱟᱹᱛᱤᱨ ᱜᱮᱞᱮ ᱪᱟᱞᱟᱣ ᱞᱮᱱᱟ᱾ ᱥᱚᱞᱢᱟ ᱫᱤᱫᱤ? ᱤᱧ ᱫᱚ ᱥᱚᱞᱢᱟ ᱫᱤᱫᱤ ᱠᱚᱫᱚ ᱵᱟᱹᱧ ᱵᱟᱲᱟᱭᱟ᱾ ᱤᱧ ᱫᱚ ᱞᱚᱜᱚᱱ ᱤᱫᱤᱧ ᱢᱮ ᱟᱯᱮ ᱚᱲᱟᱜ ᱛᱮ᱾ ᱪᱮᱫᱟᱜ ᱮᱢ ᱤᱛᱩᱫ ᱟᱠᱟᱫᱤᱧᱟ? ᱮ ᱯᱨᱮᱢ ᱫᱟ, ᱢᱟ ᱛᱚᱵᱮ ᱟᱹᱞᱤᱧ ᱫᱚᱞᱤᱧ ᱪᱟᱞᱟᱜ ᱠᱟᱱᱟ᱾ ᱦᱟᱯᱮ, ᱦᱟᱯᱮ, ᱦᱟᱯᱮ᱾ ᱮᱭᱟ ᱢᱟ, ᱱᱩᱠᱤᱱ ᱦᱚᱸᱠᱤᱱ ᱪᱟᱞᱟᱣ ᱮᱱᱟ᱾ ᱪᱟᱞᱟᱣ ᱮᱱᱟ ᱥᱮ ᱠᱤᱱ ᱵᱟᱹᱠᱤᱱ ᱪᱟᱞᱟᱣ ᱮᱱᱟ, ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱫᱚᱢ ᱤᱛᱩᱫ ᱟᱠᱟᱫᱤᱧᱟ, ᱢᱟᱱᱮ ᱟᱯᱮ ᱚᱲᱟᱜ ᱛᱮ ᱤᱫᱤᱧ ᱢᱮ, ᱪᱚᱞᱚ᱾ ᱟᱞᱮ ᱚᱲᱟᱜ ᱛᱤᱧ ᱤᱫᱤ ᱢᱮᱭᱟ ᱵᱟ᱾ ᱟᱫᱚ? ᱠᱟᱛᱷᱟ ᱵᱩᱡᱷᱟᱹᱣ ᱢᱮ᱾ ᱪᱮᱫ ᱤᱧ ᱵᱩᱡᱷᱟᱹᱣᱟ? ᱧᱮᱞ ᱢᱮ᱾ ᱪᱮᱫ ᱤᱧ ᱵᱩᱡᱷᱟᱹᱣᱟ? ᱚᱸᱰᱮ ᱥᱚᱞᱢᱟ ᱠᱚᱫᱚ ᱛᱮᱦᱮᱧ ᱫᱚ ᱦᱤᱨᱤᱧ ᱥᱟᱹᱨᱤ ᱠᱟᱭ ᱢᱮ᱾ ᱤᱧ ᱫᱚ ᱟᱯᱮ ᱚᱲᱟᱜ ᱛᱮᱜᱤᱧ ᱪᱟᱞᱟᱜᱼᱟ᱾ ᱵᱟᱝ, ᱢᱟᱱᱮ ᱧᱮᱞ ᱵᱤᱱ, ᱤᱛᱩᱫ ᱟᱠᱟᱫ ᱵᱮᱱᱟᱞᱤᱧ ᱛᱚ, ᱚᱱᱟ ᱥᱤᱸᱫᱩᱨ ᱦᱟᱸᱜ ᱞᱤᱧ ᱱᱤᱛᱚᱜ ᱞᱤᱧ ᱵᱷᱟᱹᱲᱤᱡ ᱜᱤᱰᱤᱭᱮᱜᱼᱟ᱾ ᱵᱷᱟᱹᱲᱤᱡ? ᱤᱧ ᱫᱚ ᱵᱷᱟᱹᱲᱤᱡ ᱢᱟᱹᱲᱤᱡ ᱠᱚᱫᱚ ᱵᱟᱹᱧ ᱵᱟᱲᱟᱭᱟ᱾ ᱪᱚᱞᱚ ᱤᱫᱤᱧ ᱢᱮ ᱟᱯᱮ ᱚᱲᱟᱜ ᱛᱮ, ᱪᱚᱞᱚ᱾ ᱤᱧ ᱠᱚᱫᱚ ᱵᱟᱝᱟ, ᱥᱚᱞᱢᱟ ᱠᱚᱫᱚ ᱦᱤᱲᱤᱧ ᱥᱟᱹᱨᱤ ᱠᱟᱭ ᱢᱮ᱾